ᱥᱟᱱᱟᱢ ᱠᱚ ᱟᱨ ᱢᱤᱫᱴᱟᱝ ᱱᱟᱣᱟ ᱵᱷᱤᱰᱤᱭᱳ ᱨᱮ ᱥᱟᱹᱜᱩᱱ ᱫᱟᱨᱟᱢ᱾ ᱢᱩᱪᱟᱹᱫ ᱫᱤᱱ ᱦᱤᱞᱳᱜ ᱵᱳᱭ ᱢᱮᱞᱟ ᱪᱟᱞᱟᱣ ᱦᱩᱭ ᱞᱮᱱᱟ᱾ ᱫᱮᱞᱟᱝ ᱛᱚᱵᱮ ᱵᱚᱱ ᱧᱮᱞ ᱞᱮᱜᱮ ᱪᱮᱫ ᱪᱮᱫ ᱵᱳᱭ ᱠᱚᱵᱚᱱ ᱟᱹᱜᱩ ᱟᱠᱟᱫᱟ᱾ ᱱᱚᱜᱼᱚᱭ ᱱᱚᱣᱟ ᱵᱳᱭ ᱠᱚᱵᱚᱱ ᱟᱹᱜᱩ ᱟᱠᱟᱫᱟ ᱵᱳᱭ ᱢᱮᱞᱟ ᱠᱷᱚᱱ᱾ ᱠᱚᱭᱮᱠᱴᱤ ᱵᱳᱭ ᱢᱮᱱᱟᱜᱼᱟ, ᱫᱮᱞᱟᱝ ᱛᱚᱵᱮ ᱢᱤᱫᱴᱟᱝ ᱢᱤᱫᱴᱟᱝ ᱵᱚᱱ ᱧᱮᱞ ᱥᱟᱢᱴᱟᱣ ᱞᱮᱜᱮ᱾ ᱢᱟᱲᱟᱝ ᱨᱮᱵᱚᱱ ᱧᱮᱞ ᱞᱮᱜᱮ ᱢᱤᱫᱴᱟᱝ ᱠᱟᱞᱟᱨᱤᱝ ᱵᱩᱠ ᱦᱩᱰᱤᱧ ᱜᱤᱫᱽᱨᱟᱹ ᱞᱟᱹᱜᱤᱫ, ᱡᱟᱦᱟᱸ ᱫᱚ ᱠᱟᱱᱟ Mega Copy Colouring with Hints᱾ ᱱᱚᱣᱟ ᱨᱮᱫᱚ ᱦᱩᱰᱤᱧ ᱦᱩᱰᱤᱧ ᱵᱟᱹᱵᱩ ᱢᱟᱹᱭ ᱛᱟᱠᱚ ᱠᱷᱩᱵᱤ ᱤᱡᱤ ᱛᱮᱜᱮ ᱚᱱᱟ ᱦᱤᱱᱴᱥ ᱧᱮᱞ ᱧᱮᱞ ᱛᱮᱜᱮ ᱠᱚ ᱠᱟᱞᱟᱨ ᱫᱟᱲᱮᱭᱟᱜᱼᱟ ᱟᱠᱚ ᱛᱮᱜᱮ᱾ ᱥᱮᱠᱮᱱᱰ ᱵᱳᱭ ᱫᱚ ᱦᱩᱭᱩᱜ ᱠᱟᱱᱟ ᱪᱤᱛᱨᱚᱞᱮᱠᱷᱟᱣᱟᱜ ᱦᱮᱱᱰᱢᱮᱰ ᱮᱢᱵᱨᱚᱭᱰᱟᱨᱤ, ᱪᱤᱛᱨᱚᱞᱮᱠᱷᱟ ᱯᱟᱵᱽᱞᱤᱥᱰ ᱵᱳᱭ ᱠᱟᱱᱟ᱾ ᱱᱚᱣᱟ ᱫᱚ ᱵᱟᱞᱤᱥ ᱠᱚᱵᱷᱟᱨ ᱠᱚᱨᱮ, ᱵᱞᱟᱣᱩᱡᱽ ᱨᱮ, ᱴᱮᱵᱤᱞ ᱠᱞᱚᱛᱷ, ᱴᱨᱮ ᱠᱞᱚᱛᱷ ᱠᱚᱨᱮ ᱱᱚᱣᱟ ᱱᱚᱠᱥᱟ ᱵᱮᱱᱟᱣ ᱠᱟᱛᱮ ᱵᱚᱱ ᱥᱴᱤᱪ ᱫᱟᱲᱮᱭᱟᱜᱼᱟ ᱟᱨ ᱵᱟᱵᱚᱱ ᱠᱚᱱᱯᱷᱤᱭᱩᱡᱚᱜᱼᱟ ᱡᱮ ᱠᱟᱞᱟᱨ ᱠᱚᱢᱵᱤᱱᱮᱥᱚᱱ ᱚᱠᱟᱴᱟᱜ ᱦᱩᱭᱩᱜᱼᱟ ᱚᱠᱟᱴᱟᱜ ᱵᱟᱝ, ᱡᱚᱛᱚ ᱜᱮ ᱠᱟᱞᱟᱨ ᱯᱨᱤᱱᱴ ᱠᱟᱛᱮ ᱠᱚ ᱮᱢ ᱟᱠᱟᱱᱟ᱾ ᱟᱨ 3 ᱱᱚᱢᱵᱚᱨ ᱫᱚ ᱦᱩᱭᱩᱜ ᱠᱟᱱᱟ ᱠᱟᱞᱟᱨ ᱠᱨᱚᱥ ᱥᱴᱤᱪ᱾ ᱱᱚᱣᱟ ᱦᱚᱸ ᱪᱤᱛᱨᱚᱞᱮᱠᱷᱟᱣᱟᱜ ᱯᱟᱵᱽᱞᱤᱥᱰ ᱠᱟᱱᱟ᱾ ᱱᱚᱣᱟ ᱫᱚ ᱟᱥᱚᱱ ᱨᱮ, ᱴᱮᱵᱤᱞ ᱠᱞᱚᱛᱷ ᱨᱮ, ᱵᱮᱰᱥᱤᱴ ᱨᱮ, ᱟᱨᱚ ᱮᱢᱟᱱ ᱛᱮᱭᱟᱜ ᱠᱚᱨᱮ ᱱᱚᱣᱟ ᱱᱚᱠᱥᱟ ᱵᱚᱱ ᱛᱩᱞᱟᱹᱣ ᱫᱟᱲᱮᱭᱟᱜᱼᱟ᱾ ᱟᱨ ᱠᱟᱞᱟᱨ ᱠᱚᱢᱵᱤᱱᱮᱥᱚᱱ ᱦᱚᱸᱠᱚ ᱮᱢ ᱠᱟᱱᱟ ᱱᱚᱣᱟ ᱨᱮᱦᱚᱸ᱾ 4 ᱱᱚᱢᱵᱚᱨ ᱫᱚ ᱦᱩᱭᱩᱜ ᱠᱟᱱᱟ ᱥᱟᱢᱤ ᱵᱤᱥᱥᱟ ᱥᱨᱚᱭᱟᱱᱚᱱᱫᱚᱣᱟᱜ ᱚᱞ ᱠᱟᱱᱟ, ᱥᱟᱢᱤ ᱵᱤᱵᱮᱠᱟᱱᱚᱱᱫᱚ ᱥᱚᱢᱵᱚᱱᱫᱷᱮ᱾ ᱱᱚᱣᱟ ᱫᱚ ᱥᱟᱢᱤ ᱵᱤᱵᱮᱠᱟᱱᱚᱱᱫᱚᱣᱟᱜ ᱡᱤᱵᱚᱱᱤ ᱥᱚᱢᱵᱚᱱᱫᱷᱮ ᱟᱨ ᱩᱱᱤᱭᱟᱜ ᱪᱮᱫ ᱦᱚᱨ ᱰᱟᱦᱟᱨᱮ ᱩᱫᱩᱜ ᱟᱵᱚᱱ ᱛᱟᱦᱮᱸ ᱠᱟᱱᱟ, ᱡᱩᱵᱚ ᱥᱚᱢᱟᱡᱽ ᱪᱮᱠᱟ ᱛᱮᱵᱚᱱ ᱞᱟᱦᱟᱭᱟ, ᱚᱱᱟ ᱥᱚᱢᱵᱚᱱᱫᱷᱮ ᱵᱚᱱ ᱵᱟᱰᱟᱭ ᱫᱟᱲᱮᱭᱟᱜᱼᱟ᱾ ᱟᱨ 5 ᱱᱚᱢᱵᱚᱨ ᱵᱳᱭ ᱫᱚ ᱦᱩᱭᱩᱜ ᱠᱟᱱᱟ ᱢᱚᱦᱟᱵᱤᱨ ᱥᱨᱤ ᱦᱚᱱᱩᱢᱟᱱ᱾ ᱱᱚᱣᱟ ᱨᱮᱱᱟᱜ ᱠᱚᱛᱷᱟ ᱫᱚ ᱚᱞ ᱠᱟᱫᱟᱭ ᱚᱨᱩᱱᱟᱵᱷᱚ ᱫᱚᱛᱛᱚ ᱟᱨ ᱪᱷᱚᱵᱤ ᱫᱚ ᱪᱷᱚᱱᱫᱚᱠ ᱢᱚᱡᱩᱢᱫᱟᱨ᱾ ᱱᱚᱣᱟ ᱵᱳᱭ ᱯᱟᱲᱦᱟᱣ ᱠᱟᱛᱮ ᱥᱨᱤ ᱦᱚᱱᱩᱢᱟᱱ ᱡᱤᱭᱟᱜ ᱞᱤᱰᱟᱨᱥᱤᱯ ᱥᱮ ᱩᱱᱤᱭᱟᱜ ᱡᱤᱵᱚᱱᱤ ᱥᱚᱢᱵᱚᱱᱫᱷᱮ ᱟᱭᱢᱟ ᱠᱟᱛᱷᱟ ᱵᱚᱱ ᱵᱟᱰᱟᱭ ᱫᱟᱲᱮᱭᱟᱜᱼᱟ, ᱡᱟᱦᱟᱸ ᱫᱚ ᱚᱱᱮᱠ ᱠᱤᱪᱷᱩ ᱪᱮᱫ ᱨᱮᱱᱟᱜ ᱢᱮᱱᱟᱜ ᱛᱟᱵᱚᱱᱟ᱾ ᱟᱨ ᱱᱮᱠᱥᱴ ᱵᱳᱭ ᱫᱚ ᱦᱩᱭᱩᱜ ᱠᱟᱱᱟ ᱥᱟᱨᱚᱫᱟ ᱫᱮᱵᱤ ᱪᱤᱛᱨᱚ ᱠᱚᱛᱷᱟ᱾ ᱱᱚᱣᱟ ᱫᱚᱭ ᱚᱞ ᱠᱟᱫᱟ ᱥᱟᱢᱤ ᱥᱟᱱᱛᱚ ᱨᱩᱯᱟᱱᱚᱱᱫᱚ᱾ ᱱᱚᱣᱟ ᱵᱳᱭ ᱯᱟᱲᱦᱟᱣ ᱠᱟᱛᱮ ᱢᱟ ᱥᱟᱨᱚᱫᱟ ᱫᱮᱵᱤᱭᱟᱜ ᱡᱤᱵᱚᱱᱤ ᱥᱚᱢᱵᱚᱱᱫᱷᱮ ᱟᱭᱢᱟ ᱨᱚᱠᱚᱢ ᱠᱟᱛᱷᱟ ᱵᱚᱱ ᱵᱟᱰᱟᱭ ᱫᱟᱲᱮᱭᱟᱜᱼᱟ, ᱡᱟᱦᱟᱸ ᱫᱚ ᱚᱱᱮᱠ ᱠᱤᱪᱷᱩ ᱟᱵᱚ ᱵᱚᱱ ᱪᱮᱫ ᱫᱟᱲᱮᱭᱟᱜᱼᱟ ᱟᱵᱚᱣᱟᱜ ᱡᱤᱭᱚᱱ ᱰᱟᱦᱟᱨ ᱨᱮ᱾ ᱟᱨ ᱱᱮᱠᱥᱴ ᱵᱳᱭ ᱫᱚ ᱦᱩᱭᱩᱜ ᱠᱟᱱᱟ ᱫᱟ ᱯᱞᱮᱥ ᱚᱯᱷ ᱤᱞᱤᱭᱩᱥᱚᱱᱥ᱾ ᱱᱚᱣᱟ ᱨᱮᱱ ᱫᱚ ᱞᱮᱠᱷᱤᱠᱟ ᱠᱟᱱᱟᱭ ᱪᱤᱛᱨᱟ ᱵᱮᱱᱟᱨᱡᱤ ᱫᱤᱵᱟ ᱠᱟᱨᱩᱱᱤ᱾ ᱱᱚᱣᱟ ᱵᱳᱭ ᱫᱚ 3 ᱞᱟᱠᱷ ᱪᱮᱛᱟᱱ ᱟᱹᱠᱷᱨᱤᱧ ᱟᱠᱟᱱᱟ᱾ ᱟᱨ ᱱᱚᱣᱟ ᱫᱚ ᱦᱤᱡᱩᱜ ᱠᱟᱱ ᱫᱤᱱ ᱨᱮ ᱥᱮ ᱦᱟᱯᱮᱱ ᱫᱤᱱ ᱨᱮ ᱢᱤᱫᱴᱟᱝ ᱢᱩᱵᱷᱤ ᱠᱚ ᱵᱮᱱᱟᱣ ᱨᱮᱱᱟᱜ ᱠᱚ ᱠᱩᱨᱩᱢᱩᱴᱩ ᱟᱠᱟᱫᱟ᱾ ᱟᱨ ᱢᱩᱪᱟᱹᱫ ᱨᱮᱱᱟᱜ ᱵᱳᱭ ᱫᱚ ᱦᱩᱭᱩᱜ ᱠᱟᱱ ᱛᱟᱵᱚᱱᱟ, ᱱᱚᱣᱟ ᱦᱚᱸ, ᱱᱩᱭ ᱦᱚᱸ ᱢᱤᱫ ᱞᱮᱠᱷᱤᱠᱟ ᱠᱟᱱ ᱜᱮᱭᱟᱭ, ᱡᱟᱯᱟᱱᱤᱡᱽ ᱞᱮᱠᱷᱤᱠᱟ ᱢᱤᱭᱮᱠᱳ ᱠᱟᱣᱟᱠᱟᱢᱤ᱾ ᱱᱚᱣᱟ ᱵᱳᱭ ᱨᱮᱱᱟᱜ ᱧᱩᱛᱩᱢ ᱫᱚ ᱦᱩᱭᱩᱜ ᱠᱟᱱᱟ ᱦᱮᱵᱷᱮᱱ᱾ ᱱᱚᱣᱟ ᱵᱳᱭ ᱫᱚ 2022 ᱨᱮ ᱤᱱᱴᱟᱨᱱᱮᱥᱱᱟᱞ ᱵᱩᱠᱟᱨ ᱯᱨᱟᱭᱤᱡᱽ ᱮ ᱧᱟᱢ ᱞᱮᱫᱟ᱾ ᱢᱟ ᱛᱟᱦᱞᱮ ᱱᱚᱣᱟ ᱵᱷᱤᱰᱤᱭᱳ ᱠᱚ ᱧᱮᱞ ᱞᱟᱹᱜᱤᱫ ᱥᱟᱱᱟᱢ ᱦᱚᱲ ᱠᱚᱜᱮ ᱟᱭᱢᱟ ᱟᱭᱢᱟ ᱥᱟᱨᱦᱟᱣ᱾ ᱢᱩᱪᱟᱹᱫ ᱫᱷᱟᱹᱵᱤᱡ ᱛᱟᱦᱮᱱ ᱞᱟᱹᱜᱤᱫ ᱢᱟ ᱡᱚᱦᱟᱨ ᱜᱮ ᱢᱩᱪᱟᱹᱫ᱾